मेरा नाम झानो मुर्मू है, मेरा पति का नाम बादल मुर्मू। वो चाईबासा 197 बटालियन पे ड्यूटी पर तैनात थे। अब तक 5 महीने बीत गए, कोई खबर नहीं मिल रही है हम लोग। हम हाथ जोड़ के रिक्वेस्ट करते हैं कि वो जहाँ कहीं भी है, प्लीज उनको सर्च कीजिए। ᱛᱚᱵᱮ ᱜᱟᱛᱮ ᱠᱚ, ᱱᱚᱜᱼᱚᱭ ᱡᱟᱦᱟᱸ ᱵᱷᱤᱰᱤᱭᱳ ᱵᱚᱱ ᱧᱮᱞ ᱠᱮᱫᱟ, ᱱᱚᱣᱟ ᱵᱷᱤᱰᱤᱭᱳ ᱧᱮᱞ ᱠᱟᱛᱮ ᱯᱟᱥᱮᱡ ᱟᱹᱰᱤ ᱦᱟᱦᱟᱲᱟ ᱜᱮᱵᱚᱱ ᱵᱩᱡᱷᱟᱹᱣ ᱮᱫᱟ, ᱥᱮ ᱢᱤᱫᱴᱮᱱ ᱦᱟᱦᱟᱲᱟ ᱨᱮᱱᱟᱜ ᱠᱟᱛᱷᱟ ᱠᱟᱱ ᱜᱮᱭᱟ᱾ ᱪᱮᱫᱟᱜ ᱥᱮ CRPF ᱱᱚᱡᱟᱣᱟᱱ ᱠᱚ ᱱᱤᱛ ᱵᱟᱜᱟᱱ ᱛᱟᱞᱟ ᱠᱷᱚᱱ ᱠᱚ ᱜᱟᱭᱮᱵ ᱠᱮᱫᱮᱭᱟ, ᱡᱟᱦᱟᱸ ᱫᱚ ᱥᱟᱨᱡᱚᱢ ᱵᱤᱨ ᱛᱟᱞᱟ ᱠᱷᱚᱱ ᱠᱚ ᱩᱱᱤ ᱠᱚ ᱠᱤᱰᱱᱟᱯᱤᱝ ᱠᱮᱫᱮᱭᱟ, ᱥᱮ ᱠᱚ ᱜᱚᱡ ᱠᱮᱫᱮᱭᱟ, ᱥᱮ ᱠᱚ ᱪᱤᱠᱟ ᱠᱮᱫᱮᱭᱟ᱾ ᱱᱤᱛ ᱦᱟᱹᱵᱤᱡ ᱛᱮ ᱟᱹᱣᱨᱤ ᱠᱷᱚᱵᱚᱨ ᱧᱟᱢᱚᱜᱼᱟ᱾ ᱛᱚᱵᱮ ᱜᱟᱛᱮ ᱠᱚ, ᱡᱟᱦᱟᱸᱭᱟᱜ ᱠᱟᱛᱷᱟ ᱵᱚᱱ ᱜᱟᱞᱢᱟᱨᱟᱜ ᱠᱟᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱵᱟᱫᱚᱞ ᱢᱩᱨᱢᱩ᱾ ᱦᱮᱸ, ᱥᱟᱹᱨᱤ ᱜᱮᱵᱚᱱ ᱟᱸᱡᱚᱢ ᱠᱮᱫ ᱛᱟᱵᱚᱱᱟ, ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱵᱟᱫᱚᱞ ᱢᱩᱨᱢᱩ᱾ ᱛᱚᱵᱮ ᱜᱟᱛᱮ ᱠᱚ, ᱱᱚᱣᱟ ᱵᱷᱤᱰᱤᱭᱳ ᱨᱮ ᱡᱚᱛᱚᱣᱟᱜ ᱡᱟᱱᱠᱟᱨᱤᱧ ᱮᱢᱟ ᱯᱮ ᱞᱟᱹᱜᱤᱫ, ᱛᱚᱵᱮ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱫᱮᱞᱟ ᱛᱚᱵᱮ ᱵᱷᱤᱰᱤᱭᱳ ᱵᱚᱱ ᱮᱦᱚᱵ ᱢᱟᱲᱟᱝ ᱥᱮᱫ ᱵᱚᱱ ᱞᱟᱦᱟ ᱞᱮᱱ ᱜᱮ᱾ ᱛᱚᱵᱮ ᱜᱟᱛᱮ ᱠᱚ, ᱵᱟᱫᱚᱞ ᱢᱩᱨᱢᱩ ᱟᱹᱛᱩ ᱫᱤᱥᱚᱢ ᱥᱮ ᱟᱹᱛᱩ ᱫᱚ ᱛᱟᱦᱮᱸ ᱠᱟᱱ ᱛᱟᱭᱟ ᱥᱟᱨᱟᱭᱠᱟᱨᱤ ᱡᱮᱞᱟ ᱨᱮᱱᱟᱜ ᱨᱟᱡᱽᱱᱚᱜᱚᱨ ᱛᱷᱟᱱᱟ ᱨᱮᱱᱟᱜ ᱠᱟᱴᱟᱝᱜᱮ ᱛᱷᱟᱱᱟ ᱨᱮᱱᱟᱜ ᱩᱯᱚᱨᱥᱟᱞᱤ ᱟᱹᱛᱩ ᱨᱮ ᱩᱱᱤ ᱫᱚᱭ ᱛᱟᱦᱮᱱ ᱠᱟᱱ ᱛᱟᱦᱮᱸᱜᱼᱟ᱾ ᱟᱨ ᱜᱟᱛᱮ ᱠᱚᱧ ᱵᱟᱲᱟᱭ ᱦᱚᱪᱚ ᱯᱮᱭᱟ, ᱵᱟᱫᱚᱞ ᱢᱩᱨᱢᱩ ᱫᱚ ᱢᱤᱫᱴᱮᱱ CRPF ᱱᱚᱡᱟᱣᱟᱱ ᱛᱟᱦᱮᱸ ᱠᱟᱱᱟ᱾ ᱟᱨ ᱱᱤᱛ ᱵᱟᱰᱟᱭ ᱧᱟᱢᱚᱜ ᱠᱟᱱᱟ, ᱵᱟᱫᱚᱞ ᱢᱩᱨᱢᱩ ᱫᱚ ᱥᱟᱨᱡᱚᱢ ᱵᱤᱨ ᱛᱟᱞᱟ ᱠᱷᱚᱱ ᱠᱚ ᱜᱟᱭᱮᱵ ᱠᱮᱫᱮᱭᱟ᱾ ᱩᱱᱤ ᱵᱟᱫᱚᱞ ᱢᱩᱨᱢᱩ ᱟᱡ ᱨᱮᱱ ᱵᱟᱹᱦᱩᱭ ᱞᱟᱹᱭᱫᱟ ᱢᱮᱱᱛᱮ, ᱩᱱᱤ ᱫᱚ ᱚᱲᱟᱜ ᱨᱮ ᱯᱷᱳᱱ ᱞᱮᱫᱟ ᱡᱮ, "ᱤᱧ ᱢᱤᱛᱟᱹᱧ ᱠᱟᱱᱟ, ᱤᱧ ᱫᱚ ᱴᱷᱤᱠ ᱜᱮᱭᱟ, ᱰᱤᱭᱩᱴᱤ ᱢᱮᱱᱟᱜ ᱛᱤᱧᱟ, ᱟᱹᱭᱩᱵ ᱥᱮᱱ ᱦᱟᱸᱜ ᱤᱧ ᱨᱩᱣᱟᱹᱲ ᱠᱟᱱᱟ, ᱟᱢ ᱫᱚ ᱛᱟᱦᱮᱱ ᱢᱮ ᱚᱲᱟᱜ ᱨᱮ, ᱤᱧ ᱞᱚᱜᱚᱱᱤᱧ ᱨᱩᱣᱟᱹᱲ ᱠᱟᱱᱟ᱾" ᱛᱚ ᱩᱱ ᱚᱠᱛᱮ 6 ᱡᱟᱱᱩᱣᱟᱨᱤ ᱦᱤᱞᱳᱜ ᱩᱱᱤ ᱪᱟᱞᱟᱣ ᱮᱱᱟ ᱚᱱᱟ ᱵᱟᱜᱟᱱ ᱥᱮᱫ ᱥᱮᱸᱫᱽᱨᱟ, ᱡᱮ ᱚᱠᱚᱭ ᱠᱚ ᱢᱮᱱᱟᱜ ᱠᱚᱣᱟ ᱥᱮ ᱚᱸᱰᱮ ᱱᱟᱠᱥᱟᱞᱤ ᱢᱤᱫᱴᱮᱱ ᱟᱹᱰᱤ ᱢᱟᱨᱟᱝ ᱦᱟᱢᱞᱟ ᱦᱩᱭ ᱞᱮᱱᱟ ᱥᱮ ᱜᱷᱚᱴᱚᱱᱟ ᱦᱩᱭ ᱞᱮᱱᱟ, ᱛᱚᱠᱷᱚᱱ ᱩᱱᱤ ᱪᱟᱞᱟᱣ ᱞᱮᱱᱟ ᱡᱮ ᱧᱮᱧᱮᱞ ᱚᱠᱚᱭ ᱠᱚ ᱢᱮᱱᱟᱜ ᱠᱚᱣᱟ ᱥᱮ ᱚᱱᱟ ᱠᱚᱨᱮ ᱥᱟᱹᱦᱤᱫ ᱠᱟᱱᱟ ᱠᱚ ᱥᱮ ᱠᱚ ᱪᱤᱠᱟᱹᱣ ᱠᱟᱱᱟ ᱥᱮ ᱪᱤᱞᱤ ᱠᱚ ᱢᱮᱱᱟᱜ ᱟᱠᱟᱫ ᱠᱚᱣᱟ, ᱚᱱᱟ ᱧᱮᱧᱮᱞᱮ ᱪᱟᱞᱟᱣ ᱞᱮᱱᱟ᱾ ᱩᱱ ᱚᱠᱛᱚ ᱜᱮ ᱩᱱᱤ ᱫᱚ ᱟᱫᱚ ᱚᱲᱟᱜ ᱵᱟᱭ ᱨᱩᱣᱟᱹᱲ ᱞᱮᱱᱟ, ᱚᱸᱰᱮ ᱠᱷᱚᱱ ᱠᱚ ᱜᱟᱭᱮᱵ ᱠᱮᱫᱮᱭᱟ᱾ ᱟᱨ ᱡᱟᱦᱟᱸ ᱞᱮᱠᱟ ᱵᱚᱱ ᱵᱟᱰᱟᱭ ᱧᱟᱢ ᱮᱫᱟ ᱡᱮ ᱵᱟᱜᱟᱱ ᱨᱮ ᱡᱟᱦᱟᱸᱭ ᱠᱚ ᱛᱟᱦᱮᱱᱟ ᱱᱟᱠᱥᱟᱞᱤ, ᱩᱱᱠᱩ ᱠᱚ ᱢᱮᱱᱫᱟ ᱡᱮ ᱟᱞᱮ ᱵᱟᱫᱚᱞ ᱢᱩᱨᱢᱩ ᱫᱚ ᱵᱟᱞᱮ ᱧᱮᱞ ᱠᱮᱫᱮᱭᱟ, ᱩᱱᱤ ᱫᱚ ᱜᱚᱡ ᱮᱱᱟ᱾ ᱟᱨ ᱦᱚᱲ ᱠᱚ ᱢᱮᱱᱫᱟ ᱩᱱᱤ ᱫᱚᱠᱚ ᱧᱮᱞ ᱠᱟᱫᱮ ᱛᱟᱦᱮᱸᱜᱼᱟ, ᱩᱱᱤ ᱫᱚ ᱢᱮᱱᱟᱭᱟ ᱱᱟᱠᱥᱟᱞᱤ ᱴᱷᱮᱱ, ᱱᱟᱠᱥᱟᱞᱤᱭᱟᱜ ᱠᱟᱵᱽᱡᱟ ᱨᱮ ᱢᱮᱱᱟᱭ ᱠᱟᱫᱮᱭᱟ᱾ ᱟᱨ ᱱᱤᱛ ᱩᱱᱠᱩ ᱱᱟᱠᱥᱟᱞᱤ ᱠᱚ ᱢᱮᱱᱫᱟ ᱩᱱᱠᱩ ᱫᱚ ᱵᱟᱹᱱᱩᱭ ᱠᱟᱫᱮᱭᱟ, ᱩᱱᱤ ᱫᱚ ᱜᱚᱡ ᱟᱠᱟᱱᱟ᱾ ᱟᱨᱦᱚᱸ ᱜᱟᱛᱮ ᱠᱚ, ᱟᱨ ᱢᱤᱫᱴᱮᱡ ᱟᱯᱰᱮᱴ ᱤᱧ ᱵᱟᱲᱟᱭ ᱦᱚᱪᱚᱭᱮᱫ ᱯᱮ, ᱟᱭᱢᱟ ᱦᱚᱲ ᱴᱷᱮᱱ ᱧᱮᱞ ᱮᱫᱟ ᱥᱮ ᱟᱭᱢᱟ ᱦᱚᱲ ᱱᱤᱭᱩᱡᱽ ᱨᱮᱧ ᱧᱮᱞ ᱮᱫᱟ ᱡᱮ ᱵᱟᱝᱢᱟ ᱵᱟᱫᱚᱞ ᱢᱩᱨᱢᱩ ᱫᱚ ᱟᱠᱚᱣᱟᱜ ᱰᱤᱭᱩᱴᱤ ᱨᱮᱜᱮ ᱢᱤᱫᱴᱮᱱ ᱠᱩᱲᱤᱭ ᱛᱟᱦᱮᱸ ᱠᱟᱱᱟ, ᱩᱱᱤ ᱠᱩᱲᱤ ᱴᱷᱮᱱ ᱟᱹᱰᱤ ᱡᱟᱹᱥᱛᱤ ᱯᱷᱳᱱᱮᱫ ᱠᱟᱱ ᱛᱟᱦᱮᱸᱜᱼᱟ ᱥᱮ ᱟᱹᱰᱤ ᱡᱟᱹᱥᱛᱤ ᱠᱤᱱ ᱨᱚᱯᱚᱲ ᱠᱟᱱ ᱛᱟᱦᱮᱸᱜᱼᱟ᱾ ᱵᱟᱝᱢᱟ ᱩᱱᱤ ᱥᱟᱛᱮ 6 ᱡᱟᱱᱩᱣᱟᱨᱤ ᱦᱤᱞᱳᱜ ᱜᱮ, 6 ᱡᱟᱱᱩᱣᱟᱨᱤ ᱦᱤᱞᱳᱜ ᱩᱱᱤ ᱠᱩᱲᱤ ᱦᱚᱸᱭ ᱟᱺᱜᱤᱨ ᱠᱟᱱᱟ ᱟᱨ ᱩᱱᱤ ᱵᱟᱫᱚᱞ ᱢᱩᱨᱢᱩ ᱦᱮᱱᱟᱭ ᱠᱟᱫᱮ, ᱩᱱᱤ ᱦᱚᱸᱭ ᱟᱺᱜᱤᱨ ᱠᱟᱱᱟ᱾ ᱵᱟᱫ ᱱᱤᱛᱚᱜ ᱫᱚ ᱩᱱᱠᱤᱱ ᱠᱤᱱ ᱵᱟᱰᱟᱭ ᱧᱟᱢᱚᱜ ᱠᱟᱱᱟ ᱡᱮ ᱵᱟᱫᱚᱞ ᱢᱩᱨᱢᱩ ᱟᱨ ᱩᱱᱤ ᱠᱩᱲᱤ ᱫᱚ ᱞᱟᱵᱷ ᱥᱴᱳᱨᱤ ᱢᱮᱱᱟᱜ ᱛᱟᱹᱠᱤᱱᱟ ᱟᱹᱰᱤ ᱫᱤᱱ ᱠᱷᱚᱱ᱾ 6 ᱡᱟᱱᱩᱣᱟᱨᱤ ᱦᱤᱞᱳᱜ ᱯᱞᱟᱱᱤᱝ ᱚᱱ ᱰᱤᱭᱩᱴᱤ ᱨᱮᱠᱤᱱ ᱛᱟᱦᱮᱸ ᱠᱟᱱᱟ, ᱚᱱ ᱰᱤᱭᱩᱴᱤ ᱨᱮ ᱛᱟᱦᱮᱸ ᱠᱟᱛᱮ ᱜᱮ ᱩᱱᱠᱤᱱ ᱫᱚᱠᱤᱱ ᱟᱺᱜᱤᱨ ᱮᱱᱟ᱾ ᱵᱟᱴ ᱤᱧ ᱫᱚ ᱟᱞᱚᱯᱮ ᱢᱮᱛᱟᱹᱧᱟ ᱡᱮ ᱵᱟᱝ ᱵᱟᱫᱚᱞ ᱢᱩᱨᱢᱩ ᱧᱮᱞ ᱠᱟᱜ ᱠᱟᱱᱟ ᱥᱮ ᱟᱢᱜᱮᱢ ᱧᱮᱞ ᱠᱟᱜ ᱠᱟᱱᱟ ᱥᱮᱢ ᱪᱤᱠᱟᱹᱣ ᱠᱟᱜ ᱠᱟᱱᱟ, ᱞᱟᱥᱴ ᱨᱮ ᱥᱟᱹᱨᱤ ᱠᱤᱱ ᱟᱺᱜᱤᱨ ᱠᱟᱱᱟ ᱥᱮ ᱠᱤᱱ ᱪᱤᱠᱟᱹᱣ ᱠᱟᱱᱟ᱾ ᱵᱟᱴ ᱱᱚᱝᱠᱟᱱ ᱠᱟᱛᱷᱟ ᱫᱚ ᱵᱟᱝ ᱠᱟᱱᱟ, ᱤᱧ ᱫᱚ ᱵᱟᱹᱧ ᱧᱮᱞ ᱠᱟᱜ ᱠᱟᱱᱟ᱾ ᱟᱭᱢᱟ ᱦᱚᱲᱟᱜ ᱱᱤᱭᱩᱡᱽ ᱨᱮᱧ ᱧᱮᱞ ᱮᱫᱟ ᱥᱮ ᱟᱭᱢᱟ ᱨᱚᱠᱚᱢ ᱠᱚ ᱨᱚᱲ ᱮᱫᱟ ᱡᱮ ᱩᱱᱠᱤᱱ ᱫᱚ ᱞᱟᱵᱷ ᱥᱴᱳᱨᱤ ᱠᱟᱛᱮ ᱵᱟᱝᱢᱟ ᱢᱤᱫᱴᱮᱱ ᱠᱩᱲᱤ ᱚᱱ ᱰᱤᱭᱩᱴᱤ ᱨᱮ ᱛᱟᱦᱮᱸ ᱠᱟᱱᱟ, ᱩᱱᱤ ᱦᱚᱸᱭ ᱟᱺᱜᱤᱨ ᱠᱟᱱᱟ 6 ᱡᱟᱱᱩᱣᱟᱨᱤ ᱦᱤᱞᱳᱜ ᱜᱮ, ᱱᱚᱝᱠᱟᱱ ᱠᱟᱛᱷᱟ ᱠᱟᱱᱟ᱾ ᱛᱚ ᱤᱧ ᱵᱟᱰᱟᱭ ᱦᱚᱪᱚᱭᱮᱫ ᱯᱮᱭᱟ, ᱤᱧ ᱫᱚ ᱚᱱᱟ ᱠᱚᱫᱚ ᱵᱟᱹᱧ ᱵᱟᱰᱟᱭᱟ ᱪᱮᱫ ᱜᱮ, ᱵᱟᱴ ᱱᱚᱝᱠᱟ ᱱᱤᱭᱩᱡᱽ ᱨᱮᱧ ᱧᱮᱞᱮᱫ ᱛᱮᱜᱮ ᱵᱟᱴ ᱠᱟᱹᱴᱤᱡ ᱪᱟᱞᱟᱝ ᱟᱯᱰᱮᱴ ᱤᱧ ᱮᱢᱟ ᱯᱮ ᱠᱟᱱ ᱛᱟᱦᱮᱸᱫ᱾ ᱟᱨ ᱡᱟᱦᱟᱸ ᱞᱮᱠᱟ ᱚᱲᱟᱜ ᱨᱮᱱ ᱠᱚ ᱞᱟᱹᱭᱫᱟ ᱡᱮ ᱟᱞᱮ ᱯᱩᱞᱤᱥ ᱴᱷᱮᱱ FIR ᱞᱮ ᱪᱟᱞᱟᱜ ᱠᱟᱱᱟ ᱥᱮ ᱩᱱᱠᱩ ᱫᱟᱭᱤᱛᱛᱚ ᱵᱟᱠᱚ ᱦᱟᱛᱟᱣ ᱮᱫᱟ, ᱡᱟᱦᱟᱸᱭ CRPF ᱠᱚ ᱢᱮᱱᱟᱜ ᱠᱟᱜ ᱠᱚᱣᱟ, CRPF ᱦᱚᱸ ᱫᱟᱭᱤᱛᱛᱚ ᱵᱟᱠᱚ ᱦᱟᱛᱟᱣ ᱮᱫᱟ᱾ ᱵᱟᱴ ᱱᱚᱣᱟ ᱫᱚᱧ ᱢᱮᱱᱟ ᱪᱮᱫ, ᱤᱧ ᱫᱚ ᱵᱟᱹᱧ ᱵᱟᱲᱟᱭᱟ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ᱾ ᱵᱟᱴ ᱤᱧ ᱥᱮᱫ ᱠᱷᱚᱱ ᱫᱚ ᱨᱤᱠᱩᱭᱮᱥᱴ ᱫᱚ ᱱᱚᱣᱟ ᱠᱟᱱᱟ, ᱢᱮᱱᱛᱮ ᱯᱩᱞᱤᱥ ᱫᱚ ᱡᱟᱹᱨᱩᱲ ᱢᱤᱫᱴᱮᱱ ᱫᱟᱭᱤᱛᱛᱚ ᱦᱟᱛᱟᱣ ᱩᱪᱤᱛ ᱛᱟᱠᱚ, ᱟᱨ CRPF ᱦᱚᱸ ᱡᱟᱦᱟᱸ ᱢᱤᱫᱴᱮᱱ ᱫᱟᱭᱤᱛᱛᱚ ᱦᱟᱛᱟᱣ ᱩᱪᱤᱛ ᱛᱟᱠᱚ᱾ ᱪᱮᱫᱟᱜ ᱥᱮ ᱢᱤᱫᱴᱮᱱ CRPF ᱱᱚᱡᱟᱣᱟᱱ ᱵᱟᱜᱟᱱ ᱛᱟᱞᱟᱨᱮ ᱪᱟᱞᱟᱜ ᱠᱷᱟᱡ, ᱵᱟᱜᱟᱱ ᱛᱟᱞᱟ ᱠᱚᱛᱮ ᱟᱺᱜᱤᱨᱚᱜ ᱠᱷᱟᱡ ᱥᱮ ᱚᱱ ᱰᱤᱭᱩᱴᱤ ᱨᱮ ᱛᱟᱦᱮᱸ ᱠᱟᱛᱮ ᱡᱩᱫᱤ ᱟᱺᱜᱤᱨᱚᱜ ᱠᱷᱟᱡ, ᱱᱚᱣᱟ ᱫᱚ ᱟᱵᱚ ᱵᱤᱨᱳᱫᱷ ᱦᱩᱭᱩᱜ ᱛᱟᱵᱚᱱᱟ, ᱥᱮ ᱱᱚᱣᱟ ᱫᱚ ᱢᱤᱫᱴᱮᱱ ᱨᱚᱲ ᱦᱩᱭᱩᱜ ᱛᱟᱵᱚᱱ ᱜᱮᱭᱟ, ᱟᱨ ᱜᱚᱲᱚ ᱥᱚᱯᱚᱦᱚᱫ ᱮᱢᱟ ᱠᱚ ᱦᱩᱭᱩᱜ ᱛᱟᱵᱚᱱᱟ ᱟᱠᱚ ᱚᱲᱟᱜ ᱨᱮᱱ ᱦᱚᱲ᱾ ᱛᱚ ᱱᱚᱣᱟ ᱜᱮ ᱤᱧ ᱴᱷᱮᱱ ᱠᱷᱚᱱ ᱢᱮᱱ ᱥᱟᱱᱟᱧ ᱠᱟᱱᱟ, ᱟᱨ ᱟᱯᱮ ᱠᱚᱣᱟᱜ ᱢᱚᱛᱞᱚᱵ ᱪᱮᱫ ᱠᱟᱱᱟ ᱠᱚᱢᱮᱱᱴ ᱨᱮ ᱵᱟᱲᱟᱭ ᱦᱚᱪᱚᱧ ᱯᱮ, ᱟᱨ ᱠᱚᱢᱮᱱᱴ ᱠᱟᱛᱮ ᱤᱧ ᱡᱟᱹᱨᱩᱲ ᱵᱟᱲᱟᱭ ᱦᱚᱪᱚᱧ ᱯᱮ᱾ ᱟᱨ ᱡᱟᱦᱟᱸᱭ ᱠᱚ ᱡᱩᱫᱤ ᱵᱟᱫᱚᱞ ᱢᱩᱨᱢᱩ ᱯᱮ ᱧᱮᱞ ᱠᱟᱫᱮ ᱠᱷᱟᱡ ᱞᱟᱛᱟᱨ ᱨᱮ ᱠᱚᱢᱮᱱᱴ ᱟᱹᱧ ᱯᱮ ᱡᱮ ᱦᱮᱸ ᱞᱮ ᱧᱮᱞ ᱠᱟᱫᱮᱭᱟ ᱫᱟ, ᱦᱟᱱᱛᱮ ᱨᱮ ᱢᱮᱱᱟᱭᱟ ᱥᱮ ᱱᱚᱛᱮ ᱨᱮ, ᱤᱧ ᱠᱚᱢᱮᱱᱴ ᱠᱟᱛᱮ ᱵᱟᱲᱟᱭ ᱦᱚᱪᱚᱧ ᱯᱮ, ᱤᱧ ᱟᱯᱰᱮᱴ ᱤᱧ ᱮᱢᱟ ᱯᱮᱭᱟ ᱟᱨᱚ᱾ ᱛᱚ ᱪᱮᱫ ᱤᱧ ᱢᱮᱛᱟ ᱯᱮᱭᱟ, ᱛᱮᱦᱮᱧᱟᱜ ᱟᱯᱰᱮᱴ ᱫᱚ ᱱᱚᱣᱟ ᱜᱮ ᱛᱟᱦᱮᱸ ᱠᱟᱱᱟ᱾